ᱯᱟᱹᱦᱤᱞᱮ ᱦᱟᱯᱲᱟᱢ ᱠᱚᱣᱟᱜ ᱫᱚ ᱱᱚᱰᱮ ᱫᱚ ᱯᱟᱹᱦᱤᱞᱮ ᱨᱟᱡᱟ ᱥᱟᱥᱚᱱ ᱛᱟᱦᱮᱸ ᱠᱟᱱᱟ, ᱚᱱᱟ ᱩᱱ ᱡᱚᱦᱚᱜ ᱟᱵᱚ ᱥᱟᱱᱛᱟᱲ ᱥᱟᱶᱛᱟ ᱨᱮ ᱟᱵᱚ ᱪᱮᱛᱟᱱ ᱨᱮ ᱟᱹᱰᱤ ᱜᱟᱱ ᱪᱷᱟᱹᱛᱤᱠ ᱠᱚ, ᱩᱱᱠᱩ ᱨᱟᱡᱟ ᱛᱮᱠᱚ ᱫᱚᱠᱚ ᱱᱟᱦᱟᱪᱟᱨ ᱠᱚ ᱠᱟᱹᱢᱤᱭᱮᱫ ᱛᱟᱦᱮᱱᱟ᱾ ᱟᱫᱚ ᱩᱱᱨᱮ ᱟᱵᱚ ᱥᱟᱱᱛᱟᱲ ᱵᱟᱠᱚ ᱥᱟᱦᱟᱣ ᱞᱮᱫ ᱛᱮ ᱟᱫᱚ ᱩᱱᱤ ᱨᱟᱡᱟ ᱫᱚᱠᱚ ᱢᱟᱜ ᱜᱚᱡ ᱠᱮᱫᱮᱭᱟ᱾ ᱟᱨ ᱩᱱᱤ ᱨᱮᱱ ᱜᱤᱫᱽᱨᱟᱹ ᱯᱤᱫᱽᱨᱟᱹ ᱡᱮᱛᱱᱟ ᱠᱚ ᱛᱟᱦᱮᱸ ᱠᱟᱱᱟ ᱡᱚᱛᱚ ᱜᱮ, ᱟᱫᱚ ᱩᱱᱤ ᱨᱟᱡᱟ ᱫᱚ ᱱᱚᱣᱟ ᱡᱟᱝ ᱵᱟᱦᱟ ᱛᱩᱯᱩᱱᱟᱭ ᱜᱷᱟᱴ ᱨᱮᱜᱮ ᱱᱚᱰᱮ ᱜᱮᱠᱚ ᱨᱟᱯᱟᱜ ᱠᱮᱫᱮᱭᱟ᱾ ᱟᱫᱚ ᱩᱱ ᱨᱮᱠᱚ ᱢᱮᱱ ᱠᱮᱫᱟ ᱱᱚᱣᱟ ᱫᱚ ᱨᱟᱡᱟ ᱨᱟᱯᱟᱜ ᱠᱟᱱᱟ᱾ ᱴᱟᱴᱟ ᱡᱟᱢᱥᱮᱫᱽᱯᱩᱨ ᱠᱷᱚᱡᱟᱜ᱾ ᱟᱨ ᱪᱮᱫ ᱠᱷᱟᱹᱛᱤᱨ ᱯᱮ ᱦᱮᱡ ᱠᱟᱱᱟ ᱱᱚᱰᱮ? ᱱᱚᱰᱮ ᱵᱚᱸᱜᱟᱭ ᱞᱟᱹᱜᱤᱫ ᱞᱮ ᱦᱮᱡ ᱟᱠᱟᱱᱟ᱾ ᱟᱫᱚ ᱞᱩᱜᱩ ᱵᱩᱨᱩ ᱠᱷᱚᱡᱟᱜ ᱱᱚᱰᱮ ᱞᱮ ᱦᱮᱡ ᱟᱠᱟᱱᱟ᱾ ᱟᱵᱚ ᱥᱟᱱᱛᱟᱲ ᱛᱮᱫᱚ ᱨᱟᱡᱽ ᱨᱟᱯᱯᱟ ᱫᱚ ᱵᱟᱵᱚ ᱢᱮᱛᱟᱜᱼᱟ, ᱟᱵᱚ ᱥᱟᱱᱛᱟᱲ ᱛᱮᱫᱚ ᱢᱟᱴᱷ ᱵᱚ ᱢᱮᱛᱟᱜ ᱛᱟᱦᱮᱱ ᱠᱟᱱᱟ᱾ ᱟᱨ ᱱᱮᱛᱟᱨ ᱫᱤᱠᱩ ᱠᱚ ᱢᱮᱱ ᱛᱟᱦᱮᱱᱟ ᱠᱤ ᱨᱟᱡᱽ ᱨᱟᱯᱯᱟ, ᱟᱨ ᱥᱮᱫᱟᱭ ᱢᱟᱨᱟᱝ ᱫᱤᱱ ᱫᱚᱠᱚ ᱢᱮᱱ ᱛᱟᱦᱮᱱᱟ ᱠᱤ ᱢᱚᱛᱞᱚᱵ ᱨᱟᱡᱽ ᱨᱟᱯᱯᱟ, ᱢᱚᱛᱞᱚᱵ ᱠᱳᱭ ᱨᱟᱡᱟ ᱥᱚᱢᱚᱭ ᱨᱮ ᱠᱳᱭ ᱨᱟᱡᱟ ᱠᱚ ᱨᱟᱯᱟᱜ ᱞᱮᱫᱮᱭᱟ, ᱚᱱᱟ ᱛᱮᱜᱮ ᱫᱤᱠᱩ ᱠᱚ ᱞᱟᱹᱭᱟ ᱠᱤ ᱨᱟᱡᱽ ᱨᱟᱯᱯᱟ, ᱚᱱᱟ ᱠᱚ ᱤᱭᱟᱹᱛᱮ ᱧᱩᱛᱩᱢ ᱮᱱᱟ᱾ ᱥᱟᱱᱟᱢ ᱠᱚ ᱡᱚᱦᱟᱨ ᱜᱮ᱾ ᱟᱨ ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱨ ᱛᱮᱦᱮᱧ ᱫᱚᱵᱚᱱ ᱥᱮᱴᱮᱨ ᱠᱟᱱᱟ ᱨᱟᱡᱽ ᱨᱟᱯᱟᱜ᱾ ᱟᱨ ᱱᱚᱣᱟ ᱫᱚ ᱡᱷᱟᱲᱠᱷᱚᱸᱰ ᱨᱮᱱᱟᱜ ᱠᱟᱱᱟ᱾ ᱛᱚ ᱱᱚᱰᱮ ᱫᱚ ᱨᱟᱡᱽ ᱠᱚ ᱨᱟᱯᱟᱜ ᱞᱮᱫᱮᱭᱟ, ᱵᱟᱝ ᱚᱸᱰᱮ ᱵᱚᱸᱜᱟ ᱵᱩᱨᱩ ᱦᱩᱭᱩᱜ ᱠᱟᱱᱟ ᱱᱟᱜ᱾ ᱟᱵᱚ ᱥᱟᱱᱛᱟᱲ ᱵᱚᱭᱦᱟ ᱠᱚ ᱡᱚᱛᱚ ᱠᱚ ᱵᱚᱸᱜᱟ ᱵᱩᱨᱩᱭᱮᱫᱼᱟ᱾ ᱵᱚᱱ ᱧᱮᱞ ᱦᱚᱪᱚ ᱵᱚᱱᱟ ᱪᱮᱫ ᱞᱮᱠᱟ ᱠᱚ ᱵᱚᱸᱜᱟᱭ ᱠᱟᱱᱟ, ᱪᱤᱞᱤ ᱵᱚᱸᱜᱟ ᱠᱚ ᱵᱚᱸᱜᱟᱭ ᱠᱟᱱᱟ, ᱢᱟᱱᱮ ᱠᱩᱞᱤ ᱠᱩᱯᱞᱤ ᱠᱟᱛᱮ ᱵᱚᱱ ᱵᱟᱲᱟᱭ ᱧᱟᱢ ᱜᱚᱫᱟ᱾ ᱡᱚᱛᱚ ᱦᱚᱲᱤᱧ ᱧᱮᱞ ᱦᱚᱪᱚ ᱯᱮᱭᱟ ᱡᱮ ᱪᱮᱫ ᱞᱮᱠᱟ ᱠᱚ ᱵᱚᱸᱜᱟᱭᱟ, ᱚᱠᱚᱭ ᱵᱚᱸᱜᱟᱭ ᱠᱟᱱᱟ ᱟᱨ ᱩᱱᱤ ᱨᱟᱡᱽ ᱫᱚ ᱚᱠᱚᱭ ᱛᱟᱦᱮᱸ ᱠᱟᱱᱟ ᱟᱨ ᱪᱮᱫᱟᱜ ᱠᱚ ᱨᱟᱯᱟᱜ ᱠᱮᱫᱮᱭᱟ ᱢᱮᱱᱛᱮ, ᱟᱨ ᱨᱟᱡᱽ ᱨᱟᱯᱟᱜ ᱪᱮᱫᱟᱜ ᱠᱚ ᱧᱩᱛᱩᱢ ᱠᱮᱫᱼᱟ ᱢᱮᱱᱛᱮ᱾ ᱟᱨ ᱪᱟᱞᱟᱣ ᱠᱟᱛᱮ ᱵᱚᱱ ᱠᱩᱞᱤ ᱠᱚᱣᱟ, ᱵᱩᱡᱷᱟᱹᱣ ᱠᱚᱣᱟ ᱵᱚᱱ, ᱟᱨ ᱚᱠᱚᱭ ᱵᱚᱸᱜᱟᱭᱟ ᱚᱸᱰᱮ, ᱚᱱᱟ ᱵᱩᱡᱷᱟᱹᱣ ᱠᱟᱛᱮ ᱡᱚᱛᱚ ᱞᱤᱧ ᱫᱮᱠᱷᱟᱣ ᱯᱮᱭᱟ᱾ ᱛᱚ ᱫᱮᱞᱟ ᱚᱱᱟ ᱵᱷᱤᱛᱤᱨ ᱥᱮᱫ ᱤᱧ ᱤᱫᱤᱭᱮᱫ ᱯᱮᱭᱟ, ᱚᱸᱰᱮ ᱵᱚᱱ ᱧᱮᱞ ᱧᱚᱜᱟ᱾ ᱱᱚᱝᱠᱟ ᱫᱚ ᱱᱟᱜ ᱦᱚᱲ ᱫᱚᱠᱚ ᱛᱤᱸᱜᱩ ᱠᱟᱱᱟ, ᱱᱩᱠᱩ ᱫᱚ ᱵᱚᱸᱜᱟ ᱞᱟᱹᱜᱤᱫ ᱠᱚ ᱡᱚᱛᱚ ᱦᱚᱲ, ᱚᱱᱟ ᱠᱷᱟᱹᱛᱤᱨ ᱱᱚᱰᱮ ᱠᱚ ᱦᱮᱡ ᱟᱠᱟᱱᱟ᱾ ᱚᱠᱟ ᱠᱚᱨᱮ ᱠᱚ ᱦᱮᱡ ᱟᱠᱟᱱᱟ ᱚᱱᱟ ᱦᱚᱸ ᱠᱩᱞᱤ ᱧᱟᱢ ᱠᱚᱣᱟ᱾ ᱛᱚ ᱱᱚᱝᱠᱟᱛᱮ ᱱᱩᱠᱩ ᱞᱟᱹᱭᱤᱱ ᱟᱠᱟᱱᱟ, ᱞᱟᱹᱭᱤᱱ ᱞᱟᱹᱭᱤᱱ ᱛᱮᱠᱚ ᱛᱤᱸᱜᱩ ᱟᱠᱟᱱᱟ᱾ ᱱᱩᱠᱩ ᱫᱚ ᱵᱚᱱ ᱧᱮᱞᱮᱫ ᱠᱚᱣᱟ ᱯᱟᱞᱮ ᱵᱚᱸᱜᱟ ᱦᱩᱭ ᱠᱟᱜᱼᱟ ᱠᱚ, ᱚᱱᱟ ᱛᱮᱠᱚ ᱩᱰᱩᱠ ᱠᱟᱱᱟ ᱚᱱᱛᱮ ᱨᱮ᱾ ᱦᱮᱸ, ᱵᱚᱸᱜᱟ ᱧᱮᱞᱮᱫ, ᱱᱚᱣᱟ ᱛᱷᱟᱱ ᱠᱟᱱᱟ, ᱱᱚᱣᱟ ᱫᱚ ᱢᱟᱱᱮ ᱠᱚ ᱮᱥᱮᱫ ᱟᱠᱟᱫᱼᱟ ᱜᱚᱴᱟ᱾ ᱡᱟ ᱥᱟᱨᱡᱚᱢ ᱫᱚᱠᱚ ᱵᱤᱫ ᱟᱠᱟᱫᱼᱟ, ᱥᱟᱨᱡᱚᱢ ᱫᱟᱨᱮ ᱱᱚᱣᱟ ᱜᱚᱥᱚ ᱠᱟᱱᱟ, ᱟᱨ ᱧᱮᱞᱚᱜ ᱠᱟᱱᱟ ᱨᱚᱦᱚᱲ ᱠᱟᱱᱟ, ᱱᱚᱣᱟ ᱥᱟᱨᱡᱚᱢ ᱫᱟᱨᱮ ᱠᱟᱱᱟ᱾ ᱚᱱᱟ ᱫᱚ ᱯᱨᱟᱭ ᱠᱚ ᱵᱤᱫ ᱟᱠᱟᱫᱼᱟ, ᱦᱟᱱᱟ ᱫᱷᱟᱨᱟ ᱠᱚ ᱵᱤᱫ ᱟᱠᱟᱫᱼᱟ᱾ ᱟᱨ ᱱᱩᱠᱩ ᱦᱚᱲ ᱫᱚ ᱱᱚᱝᱠᱟ ᱛᱮᱠᱚ ᱦᱤᱡᱩᱜ ᱠᱟᱱᱟ᱾ ᱱᱚᱰᱮ ᱫᱚ ᱱᱟᱜ ᱵᱚᱞᱚᱱ ᱜᱮᱴ ᱠᱟᱱ ᱛᱟᱵᱚᱣᱟ᱾ ᱟᱨ ᱵᱷᱤᱛᱨᱤ ᱵᱚᱞᱚᱱ ᱱᱟᱜ ᱱᱚᱰᱮ ᱫᱚ ᱜᱮᱴ ᱢᱮᱱᱟᱜᱼᱟ᱾ ᱱᱚᱝᱠᱟ ᱛᱮᱵᱚᱱ ᱧᱮᱞᱮᱜᱼᱟ ᱪᱤᱞᱤ ᱵᱚᱸᱜᱟᱭᱮᱜᱼᱟ᱾ ᱱᱚᱣᱟ ᱜᱮᱴ ᱥᱮᱱ ᱛᱮ ᱱᱚᱜᱼᱚᱭ ᱵᱚᱞᱚ ᱦᱩᱭᱩᱜ ᱠᱟᱱᱟ᱾ ᱪᱮᱫ ᱵᱚ ᱵᱚᱸᱜᱟᱭᱮᱜᱼᱟ ᱠᱚ, ᱪᱮᱫ ᱫᱮᱞᱟ ᱵᱚᱱ ᱧᱮᱞ ᱧᱚᱜᱮ, ᱪᱮᱫ ᱢᱮᱱᱟᱜᱼᱟ ᱱᱚᱰᱮ᱾ ᱱᱚᱰᱮ ᱨᱟᱡᱽ ᱠᱚ ᱨᱟᱯᱟᱜ ᱠᱟᱛᱮ ᱱᱚᱰᱮ ᱡᱟᱦᱮᱨ ᱛᱷᱟᱱ ᱢᱮᱱᱟᱜᱼᱟ᱾ ᱵᱚᱸᱜᱟ ᱵᱩᱨᱩ ᱞᱟᱹᱜᱤᱫ ᱱᱚᱰᱮ ᱢᱮᱱᱟᱜ ᱠᱚᱣᱟ᱾ ᱱᱩᱭ ᱱᱟᱭᱠᱮ ᱵᱟᱵᱟ ᱯᱟᱞᱮ ᱱᱚᱰᱮ ᱵᱚᱸᱜᱟᱭᱮᱜᱼᱟ ᱡᱚᱛᱚᱣᱟᱜ᱾ ᱵᱚᱸᱜᱟ ᱵᱩᱨᱩ ᱞᱮᱠᱟ ᱠᱚ ᱢᱮᱱᱟᱜ ᱠᱚᱣᱟ᱾ ᱱᱚᱜᱼᱚᱭ ᱛᱩᱞᱥᱤ ᱫᱟᱨᱮ ᱠᱟᱱᱟ, ᱚᱸᱰᱮ ᱜᱮ ᱱᱟᱜ ᱠᱚ ᱵᱚᱸᱜᱟᱭᱮᱜᱼᱟ᱾ ᱵᱚᱸᱜᱟ ᱠᱟᱛᱮ ᱱᱚᱰᱮ ᱯᱩᱭᱥᱟᱹ ᱠᱚ ᱫᱟᱱ ᱠᱟᱛᱮ ᱱᱚᱰᱮ ᱨᱚᱲᱮᱫ ᱛᱟᱵᱚᱱ, ᱢᱟᱱᱛᱟᱨᱮᱜᱼᱟᱭ᱾ ᱟᱫᱚ ᱵᱚᱱ ᱨᱩᱣᱟᱹᱲᱟ, ᱨᱩᱣᱟᱹᱲ ᱠᱟᱛᱮ ᱦᱟᱺᱰᱤᱧ ᱠᱩᱞᱤ ᱧᱚᱜ ᱠᱚᱣᱟ ᱪᱮᱫ ᱠᱟᱱᱟ, ᱪᱮᱫ ᱠᱷᱟᱹᱛᱤᱨ ᱱᱚᱰᱮ, ᱚᱱᱟ ᱞᱤᱧ ᱠᱩᱞᱤ ᱧᱚᱜ ᱠᱚᱣᱟ᱾ ᱱᱤᱛᱚᱜ ᱚᱱᱟ ᱵᱚᱸᱜᱟ ᱵᱚᱱ ᱧᱮᱞ ᱠᱮᱫ, ᱵᱚᱸᱜᱟ ᱛᱷᱟᱱ, ᱛᱟᱨᱯᱚᱨᱮ ᱠᱩᱞᱤ ᱠᱩᱯᱞᱤ ᱧᱚᱜ ᱦᱩᱭᱩᱜᱼᱟ ᱵᱟᱨᱦᱮ ᱥᱮᱫ ᱨᱮ᱾ ᱟᱫᱚ ᱚᱠᱟ ᱠᱷᱚᱱ ᱯᱮ ᱦᱮᱡ ᱟᱠᱟᱱᱟ? ᱟᱞᱮ ᱴᱟᱴᱟ ᱡᱟᱢᱥᱮᱫᱽᱯᱩᱨ ᱠᱷᱚᱡᱟᱜ᱾ ᱟᱨ ᱪᱮᱫ ᱠᱷᱟᱹᱛᱤᱨ ᱯᱮ ᱦᱮᱡ ᱟᱠᱟᱱᱟ ᱱᱚᱰᱮ? ᱟᱨ ᱱᱚᱰᱮ ᱵᱚᱸᱜᱟᱭ ᱞᱟᱹᱜᱤᱫ ᱞᱮ ᱦᱮᱡ ᱟᱠᱟᱱᱟ᱾ ᱟᱫᱚ ᱞᱩᱜᱩ ᱵᱩᱨᱩ ᱠᱷᱚᱡᱟᱜ ᱱᱚᱰᱮ ᱞᱮ ᱦᱮᱡ ᱟᱠᱟᱱᱟ᱾ ᱰᱟᱭᱨᱮᱠᱴ ᱱᱚᱰᱮ ᱯᱮ ᱦᱮᱡ ᱟᱠᱟᱱᱟ? ᱦᱳᱭ᱾ ᱟᱪᱪᱷᱟ, ᱱᱚᱰᱮ ᱫᱚ ᱪᱮᱫ ᱠᱚ ᱧᱩᱛᱩᱢᱟᱜ ᱠᱟᱱᱟ? ᱱᱚᱰᱮ ᱫᱚ ᱨᱟᱡᱽ ᱨᱟᱯᱯᱟ᱾ ᱨᱟᱡᱽ ᱨᱟᱯᱯᱟ ᱦᱚᱸ ᱢᱮᱱᱟᱜᱼᱟ ᱥᱮ ᱚᱱᱛᱮ ᱨᱮᱠᱚ ᱨᱟᱯᱟᱜ ᱞᱮᱫᱮᱭᱟ? ᱢᱟᱱᱮ, ᱦᱳᱭ, ᱞᱟᱹᱭᱟᱠᱚ ᱱᱚᱣᱟ ᱫᱚ ᱨᱟᱡᱟᱜ, ᱢᱟᱱᱮ ᱠᱤᱥᱠᱩ ᱨᱟᱡᱟᱜ ᱚᱲᱟᱜ ᱠᱟᱱᱟ᱾ ᱟᱨ ᱛᱤᱱᱟᱹᱜ ᱦᱚᱲ ᱯᱮ ᱦᱮᱡ ᱟᱠᱟᱱᱟ? ᱦᱮᱡ ᱫᱚ ᱟᱹᱰᱤ ᱥᱟᱸᱜᱮ ᱞᱮ ᱦᱮᱡ ᱠᱟᱱᱟ ᱢᱤᱫᱴᱟᱝ ᱵᱟᱥ ᱛᱮ᱾ ᱟᱨ ᱞᱩᱜᱩ ᱵᱩᱨᱩ ᱨᱮ ᱨᱟᱠᱟᱵ ᱪᱮᱫ ᱞᱮᱠᱟ ᱯᱮ ᱵᱩᱡᱷᱟᱹᱣ ᱞᱮᱫᱟ? ᱟᱹᱰᱤ ᱨᱟᱹᱥᱠᱟᱹ ᱜᱮ, ᱯᱩᱨᱟᱹ ᱵᱷᱤᱲ ᱛᱟᱦᱮᱸ ᱠᱟᱱᱟ᱾ ᱢᱟᱱᱮ ᱮᱴᱟᱜ ᱥᱮᱨᱢᱟ ᱠᱷᱚᱱᱟᱜ ᱱᱮᱥ ᱫᱚ ᱟᱨᱚ ᱡᱟᱹᱥᱛᱤ ᱧᱚᱜ ᱠᱚ ᱦᱚᱲ ᱠᱚ ᱦᱮᱡ ᱟᱠᱟᱱᱟ᱾ ᱴᱷᱤᱠ ᱜᱮᱭᱟ, ᱟᱹᱰᱤ ᱟᱭᱢᱟ ᱥᱟᱨᱦᱟᱣ ᱫᱮ, ᱡᱟᱦᱟᱸ ᱟᱹᱰᱤ ᱨᱟᱹᱥᱠᱟᱹ ᱵᱤᱱ ᱵᱩᱡᱷᱟᱹᱣ ᱠᱮᱫᱟ ᱚᱱᱟ ᱠᱷᱟᱹᱛᱤᱨ᱾ ᱦᱮᱸ, thank you. ᱜᱚᱢᱠᱮ ᱡᱚᱦᱟᱨ ᱜᱮ᱾ ᱦᱳᱭ, ᱡᱚᱦᱟᱨ ᱜᱮ᱾ ᱟᱨ ᱱᱩᱭ ᱜᱚᱢᱠᱮ ᱵᱚᱱ ᱧᱟᱢ ᱠᱟᱫᱮᱭᱟ ᱱᱚᱰᱮ᱾ ᱟᱹᱵᱤᱱ ᱫᱚ ᱱᱟᱜ ᱧᱩᱛᱩᱢ ᱛᱟᱵᱮᱱ ᱞᱟᱹᱭ ᱵᱤᱱ᱾ ᱡᱤᱛᱟᱞᱟᱞ ᱦᱟᱸᱥᱫᱟ᱾ ᱟᱹᱛᱩ? ᱨᱟᱡᱽᱨᱟᱯᱟ ᱠᱷᱟᱭᱨᱟ ᱡᱟᱨᱟ᱾ ᱟᱹᱵᱤᱱ ᱫᱚ ᱱᱚᱣᱟ ᱨᱟᱡᱽ ᱠᱚ ᱨᱟᱯᱟᱜᱮᱫ ᱠᱚᱫᱚ, ᱱᱚᱣᱟ ᱨᱤᱱᱤᱡ ᱢᱤᱫᱴᱮᱱ ᱢᱮᱢᱵᱟᱨ ᱠᱟᱱᱟ ᱵᱤᱱ ᱥᱮ ᱪᱤᱞᱤ ᱠᱟᱱᱟ ᱵᱤᱱ? ᱟᱹᱞᱤᱧ ᱫᱚ ᱥᱚᱪᱤᱵᱽ ᱠᱟᱱᱟᱞᱤᱧ᱾ ᱟᱪᱪᱷᱟ, ᱟᱪᱪᱷᱟ, ᱟᱪᱪᱷᱟ᱾ ᱴᱷᱤᱠ ᱜᱮᱭᱟ ᱜᱚᱢᱠᱮ, ᱱᱤᱱᱟᱹᱜ ᱟᱹᱞᱤᱧ ᱵᱟᱲᱟᱭ ᱥᱟᱱᱟᱭᱮᱫ ᱞᱤᱧᱟ ᱡᱮ ᱱᱚᱣᱟ ᱨᱟᱡᱽ ᱨᱟᱯᱟᱜ ᱫᱚ ᱪᱮᱫᱟᱜ ᱠᱚ ᱧᱩᱛᱩᱢ ᱠᱮᱜᱼᱟ ᱟᱨ ᱪᱮᱫ ᱠᱷᱟᱹᱛᱤᱨ ᱵᱚ ᱵᱚᱸᱜᱟ ᱵᱩᱨᱩᱣᱟᱭ ᱠᱟᱱᱟ? ᱨᱟᱡᱽ ᱨᱟᱯᱟᱜ ᱫᱚ ᱥᱮᱫᱟᱭ ᱦᱟᱲᱟᱢ ᱜᱮᱠᱚ ᱧᱩᱛᱩᱢ ᱟᱠᱟᱫᱼᱟ᱾ ᱟᱨ ᱟᱵᱚ ᱥᱟᱱᱛᱟᱲ ᱛᱮᱫᱚ ᱨᱟᱡᱽ ᱨᱟᱯᱟᱜ ᱫᱚ ᱵᱟᱵᱚ ᱢᱮᱛᱟᱜᱼᱟ, ᱟᱵᱚ ᱥᱟᱱᱛᱟᱲ ᱛᱮᱫᱚ ᱢᱟᱴᱷ ᱵᱚ ᱢᱮᱛᱟᱜ ᱛᱟᱦᱮᱱ ᱠᱟᱱᱟ᱾ ᱟᱨ ᱱᱮᱛᱟᱨ ᱫᱤᱠᱩ ᱠᱚ ᱢᱮᱱ ᱛᱟᱦᱮᱱᱟ ᱠᱤ ᱨᱟᱡᱽ ᱨᱟᱯᱟᱜ᱾ ᱟᱨ ᱥᱮᱫᱟᱭ ᱢᱟᱨᱟᱝ ᱫᱤᱱ ᱫᱚᱠᱚ ᱢᱮᱱ ᱛᱟᱦᱮᱱᱟ ᱠᱤ, ᱢᱚᱛᱞᱚᱵ, ᱨᱟᱡᱽ ᱨᱟᱯᱟᱜ, ᱢᱚᱛᱞᱚᱵ, ᱠᱳᱭ ᱨᱟᱡᱟ ᱥᱚᱢᱚᱭ ᱨᱮ ᱠᱳᱭ ᱨᱟᱡᱟ ᱠᱚ ᱨᱟᱯᱟᱜ ᱞᱮᱫᱮᱭᱟ, ᱚᱱᱟ ᱛᱮᱜᱮ ᱫᱤᱠᱩ ᱠᱚ ᱞᱟᱹᱭᱟ ᱠᱤ ᱨᱟᱡᱽ ᱨᱟᱯᱟᱜ, ᱚᱱᱟ ᱠᱚ ᱤᱭᱟᱹᱛᱮ ᱧᱩᱛᱩᱢ ᱮᱱᱟ᱾ ᱟᱨ ᱟᱵᱚ ᱥᱟᱱᱛᱟᱲ ᱫᱚ ᱢᱟᱴᱷ ᱜᱮᱵᱚᱱ ᱢᱮᱛᱟᱜ ᱛᱟᱦᱮᱱᱟ᱾ ᱴᱷᱤᱠ ᱜᱮᱭᱟ, ᱟᱨ ᱱᱚᱰᱮ ᱫᱚ ᱚᱠᱚᱭ ᱵᱚᱸᱜᱟ ᱵᱩᱨᱩᱭᱮᱫ ᱛᱟᱵᱚᱣᱟ? ᱟᱨ ᱱᱚᱰᱮ ᱫᱚ ᱱᱟᱭᱠᱮ ᱢᱮᱱᱟᱭ ᱛᱟᱵᱚᱱ, ᱱᱟᱭᱠᱮ ᱢᱮᱱᱟᱜ ᱠᱚᱣᱟ, ᱩᱱᱠᱩ ᱜᱮᱠᱚ ᱵᱚᱸᱜᱟ ᱵᱩᱨᱩᱭᱟ᱾ ᱟᱨ ᱱᱚᱰᱮ ᱫᱚ ᱡᱟᱦᱮᱨ ᱵᱚᱸᱜᱟ, ᱢᱟᱱᱮ ᱫᱤᱥᱚᱢ ᱡᱟᱦᱮᱨ ᱠᱟᱱ ᱛᱟᱵᱚᱱ ᱱᱚᱣᱟ ᱫᱚ᱾ ᱢᱤᱫ ᱥᱮᱫ ᱛᱮᱞᱤᱧ ᱧᱮᱞᱟ, ᱱᱚᱰᱮ ᱠᱷᱟᱹᱞᱤ ᱱᱚᱰᱤᱭᱟ ᱵᱷᱩᱜᱟᱹ ᱜᱮᱵᱚᱱ ᱵᱚᱸᱜᱟᱭᱟ ᱥᱮ ᱚᱱᱟ ᱥᱟᱶᱛᱮ ᱟᱨ ᱪᱮᱫ ᱵᱚᱱ ᱵᱚᱸᱜᱟᱭᱟ? ᱵᱟᱝᱟ, ᱟᱜᱟᱨ ᱡᱮᱱᱩᱭᱤᱱ, ᱟᱜᱟᱨ ᱚᱨᱤᱡᱤᱱᱟᱞ ᱵᱚᱸᱜᱟ ᱵᱩᱨᱩ ᱵᱚᱱ ᱧᱮᱞ ᱞᱮᱠᱷᱟᱱ ᱫᱚ ᱟᱵᱚ ᱫᱚ ᱱᱚᱣᱟ ᱠᱚᱫᱚ ᱵᱟᱝ ᱠᱟᱱᱟ᱾ ᱞᱮᱠᱤᱱ ᱱᱤᱛᱚᱜ ᱫᱚ ᱫᱤᱠᱩᱣᱟᱜ ᱧᱮᱞ ᱧᱮᱞ ᱛᱮ ᱚᱱᱟ ᱠᱚᱜᱮ ᱵᱚᱱ ᱟᱯᱱᱟᱨ ᱟᱠᱟᱫᱼᱟ᱾ ᱟᱵᱚᱣᱟᱜ ᱵᱚᱸᱜᱟ ᱵᱩᱨᱩ ᱫᱚ ᱫᱷᱩᱬᱟ, ᱜᱩᱲ, ᱟᱫᱽᱣᱟ ᱪᱟᱣᱞᱮ, ᱛᱟᱵᱮᱱ, ᱱᱚᱣᱟ ᱠᱚ ᱠᱟᱱᱟ ᱢᱮᱱ ᱯᱩᱡᱟ ᱫᱚ᱾ ᱟᱞᱮ ᱦᱚᱸ ᱟᱹᱰᱤ ᱞᱮ ᱪᱮᱥᱴᱟᱭᱮᱫᱟ ᱠᱤ ᱱᱚᱣᱟ ᱠᱚᱫᱚ ᱵᱚ ᱢᱤᱫ ᱟᱨᱮ ᱟᱨ ᱟᱫᱽᱣᱟ ᱪᱟᱣᱞᱮ, ᱜᱩᱲ, ᱫᱷᱩᱬᱟ, ᱱᱚᱣᱟ ᱠᱚᱜᱮ ᱵᱚᱱ ᱵᱚᱸᱜᱟ ᱵᱩᱨᱩ ᱱᱚᱣᱟ ᱞᱟᱹᱭ ᱠᱟᱛᱮ, ᱞᱮᱠᱤᱱ ᱵᱟᱝ ᱠᱚ ᱢᱟᱱᱟᱜ ᱛᱟᱦᱮᱱᱟ, ᱪᱤᱠᱟᱹ ᱠᱚᱣᱟ ᱵᱚᱱ? ᱢᱟᱱᱮ ᱱᱤᱛᱚᱜ ᱢᱟ ᱢᱚᱰᱮᱞ ᱡᱩᱜᱽ ᱮᱱᱟ ᱥᱮ, ᱡᱚᱛᱚ ᱦᱚᱲ ᱦᱳᱭ, ᱦᱳᱭ, ᱦᱳᱭ᱾ ᱪᱮᱫ ᱞᱮᱠᱟ ᱡᱤᱱᱛᱤ ᱚᱱᱠᱟ ᱠᱚ ᱦᱳᱭ, ᱦᱳᱭ᱾ ᱥᱴᱟᱭᱤᱞ ᱠᱚ ᱫᱮᱠᱷᱟᱣᱟ, ᱚᱱᱠᱟᱱᱟᱜ ᱦᱳᱭ, ᱦᱳᱭ, ᱦᱳᱭ᱾ ᱠᱮᱴᱟᱜᱚᱨᱤ ᱠᱟᱛᱮ ᱠᱚ ᱦᱤᱡᱩᱜ ᱠᱟᱱᱟ᱾ ᱦᱮᱸ, ᱦᱮᱸ, ᱦᱮᱸ᱾ ᱛᱟᱨᱯᱚᱨᱮ ᱫᱷᱩᱬᱟᱹ ᱫᱷᱩᱯ ᱟᱹᱜᱩ ᱠᱟᱛᱮ ᱱᱚᱰᱮ ᱡᱮ ᱵᱚᱱ ᱵᱚᱸᱜᱟᱭᱟ, ᱚᱱᱟ ᱫᱚᱠᱚ ᱞᱟᱡᱟᱜᱼᱟ᱾ ᱦᱳᱭ, ᱦᱳᱭ᱾ ᱥᱟᱵ ᱠᱟᱛᱮ, ᱱᱚᱰᱤᱭᱟ ᱥᱟᱵ ᱠᱟᱛᱮ ᱫᱚᱠᱚ ᱦᱳᱭ, ᱞᱟᱡᱟᱜ ᱟᱨ ᱧᱟᱢ ᱫᱚ ᱧᱟᱢᱚᱜ ᱜᱮ ᱛᱟᱦᱮᱱᱟ, ᱵᱚᱦᱩᱛ ᱠᱚᱢ ᱧᱟᱢᱚᱜᱼᱟ᱾ ᱟᱨ ᱡᱟᱦᱟᱸ ᱡᱟᱭᱜᱟ ᱨᱮ ᱡᱮᱴᱟ ᱫᱚᱨᱠᱟᱨ ᱦᱩᱭᱩᱜᱼᱟ, ᱚᱱᱟ ᱫᱚ ᱚᱸᱰᱮ ᱧᱟᱢᱚᱜ ᱜᱮᱭᱟ᱾ ᱞᱮᱠᱤᱱ ᱱᱚᱰᱮ ᱱᱚᱣᱟ ᱪᱤᱡᱽ ᱫᱚᱨᱠᱟᱨ ᱵᱟᱝ ᱠᱚ ᱵᱩᱡᱷᱟᱹᱣ ᱛᱮ, ᱱᱚᱣᱟ ᱫᱚ ᱵᱟᱝ ᱠᱚ ᱠᱷᱚᱡᱚᱜ ᱛᱮ, ᱵᱟᱝ ᱠᱚ ᱫᱚᱦᱚᱭᱮᱫᱟ ᱦᱚᱲ ᱦᱚᱸ᱾ ᱟᱫᱚ ᱱᱤᱛᱚᱜ ᱫᱚ ᱱᱟᱜ ᱱᱚᱰᱮ ᱫᱚ ᱢᱟᱱᱮ ᱚᱠᱟ ᱡᱚᱦᱚᱜ ᱵᱚᱱ ᱵᱚᱸᱜᱟᱭᱟ? ᱢᱟᱱᱮ ᱫᱤᱱᱟᱹᱢ ᱜᱮ ᱱᱚᱝᱠᱟ ᱵᱚᱸᱜᱟ ᱦᱩᱭᱩᱜᱼᱟ? ᱦᱳᱭ, ᱱᱚᱣᱟ ᱫᱚ ᱫᱤᱱᱟᱹᱢ ᱜᱮ ᱵᱚᱸᱜᱟ ᱦᱩᱭᱩᱜ ᱛᱟᱦᱮᱱᱟ, ᱞᱮᱠᱤᱱ ᱠᱟᱨᱛᱤᱠ ᱯᱩᱨᱱᱤᱢᱟ ᱨᱮᱫᱚ ᱰᱷᱮᱨ ᱦᱩᱭᱩᱜ ᱛᱟᱦᱮᱱᱟ ᱵᱚᱸᱜᱟ ᱵᱩᱨᱩ᱾ ᱠᱟᱨᱛᱤᱠ ᱯᱩᱨᱱᱤᱢᱟ ᱫᱚ ᱟᱫᱚ ᱟᱹᱰᱤ ᱱᱟᱯᱟᱭ ᱫᱤᱱ ᱵᱚ ᱢᱮᱛᱟᱜᱼᱟ, ᱚᱱᱟᱛᱮ ᱰᱷᱮᱨ ᱦᱩᱭᱩᱜ ᱵᱚᱸᱜᱟ ᱵᱩᱨᱩ᱾ ᱢᱮᱠᱥᱤᱢᱟᱢ ᱧᱮᱞ ᱠᱚᱣᱟ ᱟᱵᱚᱣᱟᱜ ᱡᱟᱦᱮᱨ ᱚᱠᱟ ᱠᱚᱨᱮ ᱠᱚ ᱵᱚᱸᱜᱟᱭᱟ ᱵᱟᱝ ᱜᱮ? ᱦᱳᱭ, ᱦᱳᱭ᱾ ᱚᱸᱰᱮ ᱫᱚ ᱮᱱᱮᱡ ᱠᱚ ᱥᱮᱨᱮᱧ ᱠᱚ ᱦᱩᱭᱩᱜᱼᱟ᱾ ᱟᱨ ᱱᱚᱰᱮ ᱡᱮ ᱢᱤᱫ ᱥᱩᱫᱷᱩ ᱢᱮᱱ ᱞᱮᱠᱷᱟᱱ ᱫᱚ ᱡᱟᱦᱮᱨ, ᱪᱮᱫᱟᱜ ᱥᱮ ᱠᱟᱨᱛᱤᱠ ᱫᱟᱨᱮ ᱦᱚᱸᱞᱤᱧ ᱧᱮᱞᱟ, ᱡᱟᱦᱮᱨ ᱞᱮᱠᱟᱱ ᱡᱟᱭᱜᱟ ᱢᱮᱱ ᱞᱮᱠᱷᱟᱱ ᱚᱸᱰᱮ ᱦᱳᱭ, ᱢᱮᱱᱟᱜ ᱛᱟᱵᱚᱣᱟ᱾ ᱦᱳᱭ᱾ ᱛᱚ ᱱᱚᱰᱮ ᱚᱱᱠᱟ ᱮᱱᱮᱡ ᱥᱮᱨᱮᱧ ᱠᱚ ᱦᱩᱭᱩᱜᱼᱟ ᱥᱮ ᱵᱟᱝ? ᱦᱳᱭ, ᱮᱱᱮᱡ ᱥᱮᱨᱮᱧ ᱦᱩᱭᱩᱜ ᱜᱮᱭᱟ᱾ ᱟᱥᱤᱱ ᱯᱩᱨᱱᱤᱢᱟ ᱨᱮ ᱱᱚᱰᱮ ᱦᱩᱭᱩᱜ ᱛᱟᱦᱮᱱᱟ, ᱛᱚ ᱚᱱᱟ ᱢᱟᱨᱟᱝ ᱯᱨᱳᱜᱨᱟᱢ ᱦᱩᱭᱩᱜ ᱛᱟᱦᱮᱱᱟ᱾ ᱮᱱᱮᱡ ᱥᱮᱨᱮᱧ ᱟᱯᱱᱟᱨ ᱡᱮ ᱵᱤ ᱨᱤᱡ ᱨᱚᱝ, ᱚᱱᱟ ᱟᱯᱱᱟᱨ ᱥᱟᱝᱥᱠᱨᱤᱛᱤᱠ ᱟᱯᱱᱟᱨ ᱫᱮᱠᱷᱟᱣ ᱩᱫᱩᱜ ᱨᱮᱱᱟᱜ ᱪᱟᱱᱥ ᱧᱟᱢᱚᱜ ᱛᱟᱦᱮᱱᱟ᱾ ᱛᱤᱦᱤᱧ ᱫᱚ ᱤᱱᱟᱹ ᱢᱟᱱᱮ ᱥᱟᱺᱜᱤᱧ ᱯᱮᱲᱟ ᱛᱤᱦᱤᱧ ᱫᱚ, ᱚᱱᱟᱛᱮ ᱦᱟᱱᱛᱮ ᱱᱟᱛᱮ ᱠᱚ ᱮᱱᱮᱡ ᱥᱮᱨᱮᱧᱟ᱾ ᱟᱨ ᱡᱮᱭᱥᱮ ᱠᱟᱨᱛᱤᱠ ᱟᱥᱤᱱ ᱯᱩᱨᱱᱤᱢᱟ ᱨᱮᱞᱮ ᱱᱚᱰᱮ ᱞᱮ ᱵᱚᱸᱜᱟ ᱵᱩᱨᱩᱜᱼᱟ, ᱚᱱᱟ ᱨᱮᱫᱚ ᱮᱱᱮᱡ ᱥᱮᱨᱮᱧ ᱡᱚᱛᱚ ᱦᱩᱭᱩᱜᱼᱟ ᱫᱷᱩᱢ ᱫᱷᱟᱨᱟ ᱜᱮ᱾ ᱟᱹᱰᱤ ᱟᱹᱰᱤ ᱟᱭᱢᱟ ᱥᱟᱨᱦᱟᱣ ᱜᱚᱢᱠᱮ᱾ ᱦᱳᱭ, ᱡᱚᱦᱟᱨ᱾ ᱱᱚᱣᱟ ᱨᱟᱡᱟ ᱨᱟᱯᱟᱜ ᱠᱟᱛᱷᱟ ᱫᱚ ᱟᱫᱚ ᱠᱟᱹᱴᱤᱡ ᱢᱟᱪᱷᱟ ᱛᱮᱜᱮ ᱞᱤᱧ ᱞᱟᱹᱭ ᱜᱚᱫᱟ᱾ ᱦᱳᱭ᱾ ᱵᱚᱞᱮ ᱯᱟᱦᱞᱮ ᱦᱟᱯᱲᱟᱢ ᱠᱚᱣᱟᱜ ᱫᱚ ᱱᱚᱰᱮ ᱫᱚ ᱯᱟᱦᱞᱮ ᱨᱟᱡᱟ ᱥᱟᱥᱚᱱ ᱛᱟᱦᱮᱸ ᱠᱟᱱᱟ, ᱚᱱᱟ ᱩᱱ ᱡᱚᱦᱚᱜ ᱟᱵᱚ ᱥᱟᱱᱛᱟᱲ ᱥᱟᱶᱛᱟ ᱨᱮ ᱟᱵᱚ ᱪᱮᱛᱟᱱ ᱨᱮ ᱟᱹᱰᱤ ᱜᱟᱱ ᱪᱷᱟᱹᱛᱤᱠ ᱠᱚ, ᱩᱱᱠᱩ ᱨᱟᱡᱟ ᱛᱮᱠᱚ ᱫᱚᱠᱚ ᱱᱟᱦᱟᱪᱟᱨ ᱠᱚ ᱠᱟᱹᱢᱤᱭᱮᱫ ᱛᱟᱦᱮᱱᱟ᱾ ᱟᱫᱚ ᱩᱱᱨᱮ ᱟᱵᱚ ᱥᱟᱱᱛᱟᱲ ᱵᱟᱠᱚ ᱥᱟᱦᱟᱣ ᱞᱮᱫ ᱛᱮ ᱟᱫᱚ ᱩᱱᱤ ᱨᱟᱡᱟ ᱫᱚᱠᱚ ᱢᱟᱜ ᱜᱚᱡ ᱠᱮᱫᱮᱭᱟ᱾ ᱟᱨ ᱩᱱᱤ ᱨᱮᱱ ᱜᱤᱫᱽᱨᱟᱹ ᱯᱤᱫᱽᱨᱟᱹ ᱡᱮᱛᱱᱟ ᱠᱚ ᱛᱟᱦᱮᱸ ᱠᱟᱱᱟ ᱡᱚᱛᱚ ᱜᱮ, ᱟᱫᱚ ᱩᱱᱤ ᱨᱟᱡᱟ ᱫᱚ ᱱᱚᱣᱟ ᱡᱟᱝ ᱵᱟᱦᱟ ᱛᱩᱯᱩᱱᱟᱭ ᱜᱷᱟᱴ ᱨᱮᱜᱮ ᱱᱚᱰᱮ ᱜᱮᱠᱚ ᱨᱟᱯᱟᱜ ᱠᱮᱫᱮᱭᱟ᱾ ᱟᱫᱚ ᱩᱱ ᱨᱮᱠᱚ ᱢᱮᱱ ᱠᱮᱫᱟ ᱱᱚᱣᱟ ᱫᱚ ᱨᱟᱡᱟ ᱨᱟᱯᱟᱜ ᱠᱟᱱᱟ᱾ ᱟᱫᱚ ᱫᱤᱠᱩ ᱫᱚ ᱪᱷᱟᱹᱛᱤᱠ ᱫᱚ, ᱟᱫᱚ ᱛᱟᱭᱚᱢ ᱛᱮ ᱫᱤᱠᱩ ᱫᱚ ᱟᱵᱚ ᱠᱷᱚᱡ ᱫᱚᱠᱚ ᱪᱮᱛᱟᱱ ᱜᱮᱭᱟ, ᱯᱟᱲᱦᱟᱣ ᱞᱮᱠᱷᱟ ᱨᱮᱦᱚᱸ ᱥᱤᱪᱪᱷᱤᱛ ᱜᱮᱭᱟ ᱠᱚ, ᱚᱱᱟ ᱛᱮᱠᱚ ᱨᱟᱡᱽ ᱨᱟᱯᱯᱟ ᱠᱮᱫᱟ ᱱᱚᱣᱟ ᱫᱚ᱾ ᱟᱫᱚ ᱚᱱᱟ ᱡᱚᱦᱚᱜ ᱟᱵᱚᱨᱮᱱ ᱜᱮ ᱯᱟᱦᱞᱮ ᱱᱟᱭᱠᱮ ᱫᱚ ᱛᱟᱦᱮᱸ ᱠᱟᱱᱟ, ᱱᱚᱣᱟ ᱢᱚᱱᱫᱤᱨ ᱠᱚᱫᱚ ᱟᱵᱚᱣᱟᱜ ᱜᱮ ᱛᱟᱦᱮᱸ ᱞᱮᱱᱟ, ᱱᱤᱛᱚᱜ ᱢᱟᱠᱚ ᱡᱚᱛᱚ ᱠᱚ ᱠᱟᱵᱽᱡᱟ ᱠᱮᱫ ᱛᱟᱵᱚᱱᱟ᱾ ᱛᱚ ᱟᱵᱚᱨᱮᱱ ᱜᱮ ᱱᱟᱭᱠᱮ ᱫᱚ ᱛᱟᱦᱮᱸ ᱠᱟᱱᱟ, ᱢᱮᱱᱠᱷᱟᱱ ᱩᱱᱤ ᱱᱚᱰᱮ ᱛᱟᱦᱮᱸ ᱠᱟᱛᱮ ᱟᱡᱨᱮᱱ ᱜᱤᱫᱽᱨᱟᱹ ᱦᱚᱯᱚᱱ ᱵᱟᱭ ᱟᱹᱥᱩᱞ ᱫᱟᱲᱮᱭᱟᱜ ᱠᱚ ᱠᱷᱟᱹᱛᱤᱨ ᱮ ᱤᱠᱟᱹ ᱠᱟᱫᱟᱭ, ᱟᱨ ᱤᱠᱟᱹ ᱠᱟᱜ ᱠᱷᱟᱡ ᱛᱟᱭᱚᱢ ᱛᱮ ᱱᱚᱣᱟ ᱴᱷᱟᱶ ᱨᱮᱜᱮ ᱢᱮᱱᱟᱜ ᱠᱚᱣᱟ ᱪᱷᱟᱹᱛᱤᱠ ᱠᱚ, ᱩᱱᱠᱩ ᱠᱚ ᱵᱚᱞᱚᱭᱮᱱᱟ ᱟᱨ ᱩᱱᱠᱩ ᱜᱮᱠᱚ ᱦᱟᱛ ᱠᱮᱫᱟ᱾ ᱟᱨ ᱟᱹᱰᱤ ᱫᱤᱱ ᱠᱚ ᱪᱟᱞᱟᱣ ᱠᱮᱫᱟ, ᱵᱚᱞᱮ ᱮᱠᱫᱚᱢ 100 ᱥᱟᱞ ᱜᱟᱱ ᱫᱚ ᱩᱱᱠᱩ ᱜᱮ᱾ ᱤᱥᱠᱮ ᱵᱟᱫᱽ ᱨᱮ ᱪᱟᱞᱟᱣ ᱠᱟᱛᱮ ᱵᱟᱫᱽ ᱨᱮ ᱛᱟᱭᱚᱢ ᱛᱮ ᱱᱚᱣᱟ ᱯᱷᱤᱞᱦᱟᱞ ᱠᱩᱲᱟᱹᱣᱮᱱᱟ ᱦᱮᱱᱟ 7 ᱥᱟᱞ ᱜᱟᱱ, ᱩᱱᱨᱮ ᱱᱚᱣᱟ ᱨᱟᱡᱽᱨᱟᱯᱯᱟ ᱨᱮ ᱩᱱᱠᱩ ᱠᱚ ᱠᱟᱱᱰ ᱠᱮᱫᱟ, ᱵᱚᱞᱮ ᱱᱩᱠᱩ ᱟᱵᱚᱨᱮᱱ ᱡᱚ ᱫᱮᱵᱤ ᱫᱮᱣᱛᱟ ᱠᱚ ᱛᱟᱦᱮᱸ ᱠᱟᱱᱟ, ᱵᱚᱸᱜᱟ ᱠᱚ ᱛᱟᱦᱮᱸ ᱞᱮᱱᱟ, ᱢᱟᱨᱟᱝ ᱵᱩᱨᱩ, ᱩᱱᱤᱭᱮ ᱩᱱᱠᱩ ᱠᱚ ᱠᱚᱴᱮᱡ ᱯᱚᱥᱟᱜ ᱠᱮᱫ ᱠᱚᱣᱟ ᱟᱨ ᱠᱚ ᱢᱮᱱ ᱠᱮᱫᱟ, ᱦᱮᱸ, ᱱᱚᱰᱮ ᱫᱚ ᱢᱩᱨᱛᱤ ᱪᱩᱨᱤᱭᱮᱱᱟ ᱢᱮᱱᱛᱮ᱾ ᱟᱨ ᱱᱮᱛᱟᱨ ᱫᱚ ᱪᱟᱸᱫᱤ ᱨᱮᱱ ᱢᱩᱨᱛᱤ ᱠᱚ ᱱᱟᱠᱟᱵ ᱠᱚ ᱦᱚᱨᱚᱜ ᱟᱫᱮᱭᱟ ᱟᱨ ᱠᱚ ᱢᱮᱱ ᱠᱮᱫᱟ, ᱱᱩᱭ ᱫᱚ ᱟᱞᱮ ᱨᱮᱱ ᱠᱟᱱᱟ, ᱟᱯᱮ ᱫᱚ ᱪᱮᱫ ᱦᱚᱸ ᱵᱟᱹᱱᱩᱜ ᱛᱟᱯᱮᱭᱟ ᱚᱫᱷᱤᱠᱟᱨ ᱱᱚᱰᱮ ᱫᱚ᱾ ᱚᱱᱟᱛᱮ ᱱᱚᱣᱟ ᱢᱚᱱᱫᱤᱨ ᱠᱷᱚᱱ ᱠᱚ ᱞᱟᱜᱟ ᱠᱮᱫ ᱵᱚᱱᱟ ᱟᱨ ᱱᱤᱛᱚᱜ ᱫᱚ ᱟᱵᱚᱣᱟᱜ ᱢᱚᱱᱫᱤᱨ ᱨᱮᱫᱚ ᱪᱮᱫ ᱚᱫᱷᱤᱠᱟᱨ ᱦᱚᱸ ᱵᱟᱹᱱᱩᱜᱼᱟ ᱟᱨ ᱵᱟᱠᱚ ᱵᱚᱞᱚ ᱦᱚᱪᱚ ᱟᱵᱚᱱ ᱠᱟᱱᱟ᱾ ᱟᱫᱚ ᱱᱤᱛᱚᱜ ᱫᱚ ᱱᱚᱣᱟ ᱜᱷᱟᱴ ᱫᱚ ᱟᱵᱚᱣᱟᱜ ᱠᱟᱱᱟ ᱯᱟᱦᱞᱮ ᱠᱷᱚᱱᱟᱜ, ᱱᱚᱰᱮ ᱫᱚ ᱵᱟᱝᱵᱚᱱ ᱮᱢᱟᱣ ᱠᱚᱣᱟ᱾ ᱱᱤᱛᱚᱜ ᱡᱚᱛᱚ ᱥᱟᱱᱛᱟᱲ ᱵᱚ ᱡᱩᱢᱤᱫᱚᱜ ᱢᱟ ᱟᱨ ᱱᱚᱣᱟ ᱫᱚ ᱟᱵᱚᱣᱟᱜ ᱠᱟᱱ ᱜᱮᱭᱟ, ᱟᱵᱚᱣᱟᱜ ᱜᱷᱟᱴ ᱜᱮ ᱛᱟᱦᱮᱱᱟ᱾ ᱦᱳᱭ, ᱱᱚᱰᱮ ᱫᱚ ᱡᱚᱛᱚ ᱥᱟᱱᱛᱟᱲᱤᱧ ᱢᱮᱛᱟᱣᱟᱵᱚᱱ ᱠᱟᱱᱟ, ᱵᱚᱞᱮ ᱡᱩᱢᱤᱫᱚᱜ ᱟᱵᱚᱱ᱾ ᱱᱮᱛᱟᱨ ᱫᱚ ᱯᱟᱹᱦᱤᱞ ᱨᱮᱱ ᱫᱚ ᱤᱱᱟᱹᱜ ᱯᱟᱲᱦᱟᱣ ᱞᱮᱠᱷᱟ ᱵᱟᱠᱚ ᱛᱟᱦᱮᱸ ᱠᱟᱱᱟ, ᱥᱚᱢᱟᱡᱽ ᱪᱮᱫ ᱠᱟᱱᱟ ᱵᱟᱠᱚ ᱵᱩᱡᱷᱟᱹᱣᱮᱫ ᱠᱟᱱᱟ᱾ ᱱᱤᱛᱚᱜ ᱫᱚ ᱡᱚᱛᱚ ᱵᱚᱱ ᱵᱟᱲᱟᱭ ᱫᱟᱲᱮᱭᱟᱜ ᱠᱟᱱᱟ᱾ ᱚᱱᱟ ᱛᱮᱞᱤᱧ ᱢᱮᱱᱫᱟ, ᱱᱤᱛᱚᱜ ᱫᱚᱵᱚᱱ ᱪᱤᱨᱜᱟᱹᱞᱚᱜᱼᱟ, ᱟᱵᱚ ᱚᱫᱷᱤᱠᱟᱨ ᱵᱚᱱ ᱧᱮᱞ ᱧᱟᱢ ᱮᱫᱟ, ᱵᱚᱱ ᱧᱮᱞ ᱩᱨᱩᱢ ᱢᱟ᱾ ᱟᱨ ᱱᱤᱛᱚᱜ ᱫᱚ ᱵᱟᱵᱚᱱ ᱨᱮᱡ ᱦᱚᱪᱚᱜᱼᱟ, ᱡᱮ ᱥᱟᱨᱮᱡ ᱠᱟᱱᱟ ᱱᱚᱣᱟ ᱵᱚᱱ ᱵᱟᱧᱪᱟᱣ ᱫᱚᱦᱚᱭ ᱢᱟ᱾ ᱵᱟᱥ, ᱠᱷᱟᱴᱚ ᱢᱟᱪᱷᱟᱛᱮ ᱱᱤᱭᱟᱹ ᱜᱮᱞᱤᱧ ᱢᱮᱱᱟ ᱠᱤ ᱡᱮ ᱵᱚᱱ ᱥᱟᱨᱮᱡ ᱟᱠᱟᱱᱟ, ᱱᱚᱣᱟ ᱡᱮ ᱥᱟᱨᱮᱡ ᱟᱠᱟᱱ ᱛᱟᱵᱚᱱᱟ, ᱱᱚᱣᱟ ᱫᱚ ᱡᱚᱛᱚ ᱜᱚᱲᱚ ᱥᱚᱦᱚᱫ ᱮᱢᱚᱜ ᱯᱮ ᱫᱤᱥᱚᱢ ᱨᱮᱱ ᱯᱮᱲᱟ ᱠᱚ, ᱟᱨ ᱵᱚ ᱵᱟᱧᱪᱟᱣ ᱫᱚᱦᱚᱭ ᱢᱟ᱾ ᱟᱹᱞᱤᱧ ᱫᱚ ᱡᱚᱦᱟᱨ᱾ ᱟᱹᱰᱤ ᱟᱹᱰᱤ ᱟᱭᱢᱟ ᱥᱟᱨᱦᱟᱣ ᱫᱤ᱾